ᱡᱚᱦᱟᱨ ᱜᱮ ᱥᱟᱱᱟᱢ ᱠᱚ ᱜᱚᱜᱚ ᱵᱟᱵᱟ ᱵᱚᱭᱦᱟ ᱢᱤᱥᱨᱟ, ᱤᱧ ᱛᱚᱨᱚᱯᱷ ᱠᱷᱚᱱ ᱫᱩᱞᱟᱹᱲ ᱯᱮᱲᱟ ᱡᱚᱦᱟᱨ᱾ ᱛᱮᱦᱮᱧ ᱫᱚᱧ ᱜᱟᱞᱢᱟᱨᱟᱣᱟ ᱢᱮᱞᱟ ᱵᱟᱨᱮ ᱛᱮᱜᱮ, ᱟᱨ ᱞᱟᱦᱟ ᱛᱮᱦᱚᱸᱧ ᱢᱮᱞᱟᱧ ᱵᱮᱱᱟᱣ ᱵᱟᱨᱮ ᱛᱮ ᱢᱤᱫᱴᱮᱱ ᱵᱮᱱᱟᱣ ᱞᱮᱫᱟ᱾ ᱚᱱᱟ ᱠᱷᱩᱵ ᱥᱚᱵ ᱫᱚ ᱵᱟᱹᱲᱤᱡ ᱤᱧ ᱨᱚᱲ ᱠᱮᱫᱟ, ᱟᱫᱚ ᱠᱳᱭ ᱵᱟᱛ ᱵᱟᱝ ᱠᱟᱱᱟ, ᱚᱱᱟ ᱦᱩᱭᱩᱜ ᱠᱟᱱ ᱜᱮᱭᱟ, ᱟᱨ ᱤᱧ ᱦᱚᱸᱧ ᱜᱟᱹᱞᱛᱤ ᱠᱮᱫᱟ ᱚᱵᱚᱥᱥᱚ᱾ ᱱᱤᱛᱚᱜ ᱛᱮᱦᱮᱧ ᱵᱚᱱ ᱜᱟᱞᱢᱟᱨᱟᱣᱟ ᱟᱵᱚ ᱛᱟᱞᱟᱨᱮ, ᱴᱷᱤᱠ ᱜᱮᱭᱟ, ᱡᱮ ᱵᱚᱞᱮ ᱟᱵᱚ ᱱᱤᱭᱟᱹ ᱢᱮᱞᱟ ᱴᱷᱮᱞᱟ ᱟᱵᱚ ᱦᱚᱲᱟᱜ ᱠᱟᱱ ᱜᱮᱭᱟ᱾ ᱪᱮᱫ ᱞᱮᱠᱟ ᱦᱩᱭᱱᱟ, ᱫᱩᱨᱜᱟᱹ ᱯᱩᱡᱟᱹ ᱦᱩᱭᱱᱟ, ᱥᱚᱨᱚᱥᱚᱛᱤ ᱦᱩᱭᱱᱟ, ᱥᱮ ᱟᱨ ᱠᱚ ᱮᱢᱟᱱ ᱛᱮ ᱟᱭᱢᱟ ᱞᱮᱠᱟ ᱠᱟᱹᱞᱤ ᱯᱩᱡᱟᱹ ᱦᱩᱭᱱᱟ, ᱥᱮ ᱪᱮᱫ ᱠᱚ ᱦᱟᱹᱵᱤ ᱡᱟᱹᱵᱤ ᱟᱭᱢᱟ ᱞᱮᱠᱟᱱ ᱦᱤᱱᱫᱩ ᱯᱚᱨᱚᱵᱽ ᱦᱚᱸ ᱢᱮᱱᱟᱜ ᱜᱮᱭᱟ᱾ ᱞᱮᱠᱤᱱ ᱟᱵᱚ ᱠᱷᱟᱥ ᱠᱟᱨᱛᱮ ᱵᱟᱲ ᱪᱟᱲ ᱠᱟᱨ ᱵᱚᱞᱮ ᱚᱱᱟ ᱨᱮ ᱦᱤᱥᱥᱟᱹ ᱵᱚᱱ ᱦᱟᱛᱟᱣ ᱮᱫᱟ᱾ ᱪᱮᱫ ᱱᱤᱭᱟᱹ ᱥᱟᱹᱦᱤ ᱵᱚᱱ ᱠᱟᱹᱢᱤᱭᱮᱫᱟ ᱟᱵᱚ, ᱥᱮ ᱵᱩᱡᱷᱟᱹᱣ ᱵᱟᱹᱱᱩᱜ ᱛᱟᱵᱚᱱᱟ? ᱱᱤᱭᱟᱹ ᱠᱚᱨᱮ ᱪᱟᱨᱪᱟ ᱦᱩᱭᱩᱜᱼᱟ ᱟᱵᱚ ᱛᱟᱞᱟᱨᱮ, ᱞᱮᱠᱤᱱ ᱪᱟᱨᱪᱟᱭᱟ ᱚᱠᱚᱭ? ᱪᱟᱨᱪᱟᱭᱟ ᱚᱠᱚᱭ? ᱡᱚᱛᱚ ᱦᱚᱲ ᱵᱚᱱ ᱟᱯᱱᱟ ᱟᱯᱱᱤ ᱤᱭᱟᱹ ᱵᱟᱹᱲᱤᱡ ᱠᱟᱹᱢᱤ ᱨᱮ ᱞᱤᱱ ᱦᱮᱱᱟᱜ ᱵᱚᱱ᱾ ᱪᱟᱨᱪᱟᱭᱟ ᱚᱠᱚᱭ? ᱟᱵᱚ ᱜᱮᱵᱚᱱ ᱪᱟᱨᱪᱟ ᱦᱩᱭᱩᱜ ᱛᱟᱵᱚᱱᱟ, ᱟᱵᱚ ᱜᱮᱵᱚᱱ ᱥᱚᱢᱟᱡᱽ ᱵᱚᱱ ᱵᱟᱹᱲᱤᱡ ᱟᱠᱟᱫᱟ, ᱞᱮᱠᱤᱱ ᱪᱟᱨᱪᱟ ᱨᱮᱱᱟᱜ ᱦᱤᱢᱢᱚᱛ ᱵᱟᱵᱚᱱ ᱡᱩᱴᱟᱹᱣ ᱫᱟᱲᱮᱭᱟᱜ ᱠᱟᱱᱟ᱾ ᱚᱠᱚᱭ ᱦᱚᱸ ᱵᱟᱵᱚᱱ ᱱᱤᱭᱟᱹ ᱠᱟᱛᱷᱟ ᱨᱮᱱᱟᱜ ᱵᱚᱞᱮ ᱪᱮᱫ ᱤᱭᱟᱹ ᱪᱟᱨᱪᱟᱭᱟ, ᱫᱩᱲᱩᱵ ᱢᱤᱫ ᱴᱷᱮᱡ ᱫᱩᱲᱩᱵ ᱡᱚᱢᱟᱜ ᱟᱵᱚᱱ, ᱥᱮ ᱱᱤᱭᱟᱹ ᱵᱟᱨᱮ ᱛᱮᱵᱚᱱ ᱜᱩᱱᱟᱹᱱᱚᱜᱼᱟ, ᱱᱤᱭᱟᱹ ᱵᱟᱨᱮ ᱛᱮᱵᱚᱱ ᱥᱳᱪᱟᱹᱣᱟ, ᱞᱮᱠᱤᱱ ᱚᱠᱚᱭᱴᱟᱜ ᱦᱚᱸ ᱵᱟᱠᱚ ᱜᱩᱱᱟᱹᱱᱚᱜ ᱠᱟᱱᱟ ᱱᱤᱭᱟᱹ᱾ ᱟᱨ ᱤᱧ ᱪᱮᱠᱟ ᱞᱮᱠᱟᱛᱮ ᱯᱟᱜᱽᱞᱟ ᱞᱮᱠᱟᱧ ᱠᱟᱹᱢᱤ ᱠᱟᱱ, ᱵᱟᱝ ᱫᱚ ᱚᱱᱟᱛᱮ ᱤᱧ ᱟᱯᱮ ᱤᱭᱩᱴᱩᱵᱽ ᱢᱟᱫᱽᱫᱷᱚᱢ ᱛᱮ ᱥᱚᱢᱡᱷᱟᱣ ᱤᱧ ᱠᱳᱥᱤᱥᱮᱫ ᱠᱟᱱ, ᱵᱚᱞᱮᱧ ᱧᱮᱞᱮᱫ ᱠᱚᱣᱟ ᱡᱟᱫᱟᱛᱟᱨ ᱫᱤᱠᱩ ᱱᱤᱭᱟᱹ ᱫᱩᱨᱜᱟ ᱯᱩᱡᱟᱹ ᱥᱮ ᱮᱢᱟᱱ ᱛᱮ ᱟᱭᱢᱟ ᱞᱮᱠᱟᱱ ᱤᱭᱟᱹ ᱯᱩᱡᱟᱹ ᱨᱮ ᱟᱵᱚ ᱵᱷᱟᱜᱽ ᱪᱟᱨ ᱠᱟᱦᱟ ᱫᱚᱵᱚᱱ ᱦᱟᱛᱟᱣ ᱮᱫᱟ, ᱦᱤᱥᱟᱹᱵ ᱵᱚᱱ ᱦᱟᱛᱟᱣ ᱮᱫᱟ, ᱞᱮᱠᱤᱱ ᱟᱵᱚᱣᱟᱜ ᱱᱤᱭᱟᱹ ᱫᱚ ᱵᱟᱝ ᱠᱟᱱᱟ᱾ ᱞᱮᱠᱤᱱ ᱧᱮᱞ ᱢᱮ, ᱢᱮᱞᱟ ᱴᱷᱮᱞᱟ ᱡᱟᱫᱟ ᱠᱩᱲᱤ ᱠᱚᱲᱟ ᱠᱚ ᱪᱟᱞᱟᱜ ᱠᱟᱱᱟ᱾ ᱧᱮᱞ ᱠᱮᱫᱟᱹᱧ ᱱᱤᱭᱟᱹ ᱨᱮ ᱵᱟᱝᱜᱟᱞ, ᱵᱤᱦᱟᱨ, ᱵᱤᱦᱟᱨ ᱢᱟ ᱠᱷᱟᱥ ᱠᱟᱨᱛᱮ ᱟᱞᱮ ᱤᱭᱟᱹ ᱠᱟᱴᱷᱤᱭᱟᱨ ᱰᱤᱥᱴᱨᱤᱠᱴ ᱢᱟ ᱯᱩᱨᱟᱹ ᱢᱮᱱᱟᱜ, ᱠᱟᱴᱷᱤᱭᱟᱨ, ᱯᱩᱨᱱᱤᱭᱟ, ᱠᱤᱥᱟᱱᱜᱚᱸᱡᱽ, ᱱᱤᱭᱟᱹ ᱠᱚ ᱵᱤᱪ ᱨᱮ ᱯᱩᱨᱟᱹ ᱪᱮᱱᱟᱜ ᱵᱚᱞᱮ ᱧᱤᱫᱟᱹ ᱠᱩᱲᱤ ᱠᱚᱲᱟ ᱫᱮᱢ ᱨᱮ ᱠᱚ ᱤᱭᱟᱹ ᱡᱟᱢᱟᱜ ᱠᱟᱱᱟ᱾ ᱚᱱᱟᱨᱮ ᱟᱭᱢᱟ ᱞᱮᱠᱟᱱ ᱵᱟᱹᱲᱤᱡ ᱠᱚ ᱠᱟᱹᱢᱤᱭᱮᱫᱟ, ᱞᱮᱠᱤᱱ ᱪᱮᱫ ᱮᱢ ᱢᱮᱱᱟ, ᱥᱩᱨᱩ ᱠᱷᱚᱡ ᱜᱮ ᱱᱤᱭᱟᱹ ᱦᱮᱱᱟᱜᱼᱟ, ᱞᱮᱠᱤᱱ ᱵᱩᱡᱷᱟᱹᱣ ᱚᱠᱚᱭ ᱴᱷᱮᱡ ᱦᱚᱸ ᱵᱟᱹᱱᱩᱜᱼᱟ᱾ ᱪᱮᱫ ᱵᱚᱞᱮ ᱱᱤᱭᱟᱹ ᱟᱵᱚᱣᱟᱜ ᱠᱟᱱ ᱜᱮᱭᱟ, ᱱᱤᱭᱟᱹ ᱵᱩᱡᱷᱟᱹᱣ ᱡᱟᱹᱨᱩᱨᱤ ᱠᱟᱱᱟ᱾ ᱟᱨ ᱧᱮᱞ ᱫᱟ ᱥᱟᱹᱦᱤ ᱵᱚᱞᱮ ᱟᱵᱚ ᱦᱚᱲ ᱫᱚ ᱵᱟᱝ, ᱫᱤᱠᱩ ᱠᱚ ᱢᱮᱛᱟ ᱵᱚᱱᱟ, ᱪᱷᱟᱹᱛᱤᱠ ᱠᱚ ᱢᱮᱛᱟ ᱵᱚᱱᱟ, ᱟᱨ ᱡᱚᱞᱦᱟ ᱠᱚ ᱢᱮᱛᱟ ᱵᱚᱱᱟ ᱪᱮᱫ ᱵᱚᱞᱮ ᱥᱟᱶᱛᱟᱨ᱾ ᱟᱨ ᱥᱟᱹᱨᱤ ᱜᱮ ᱥᱟᱶᱛᱟᱨ ᱵᱟᱶᱛᱟᱨ ᱵᱟᱨᱚ ᱵᱷᱟᱛᱟᱨ᱾ ᱟᱵᱚ ᱦᱚᱲ ᱫᱚ ᱥᱟᱹᱦᱤ ᱠᱟᱱ ᱜᱮᱭᱟᱵᱚᱱ, ᱥᱟᱶᱛᱟ ᱵᱟᱨᱛᱟᱨ ᱵᱟᱨᱚ ᱵᱷᱟᱛᱟᱨ᱾ ᱚᱠᱟᱴᱟᱜ ᱨᱮᱱᱟᱜ ᱠᱳᱭ ᱱᱤᱭᱚᱢ ᱵᱟᱹᱱᱩᱜᱼᱟ, ᱞᱤᱢᱤᱴ ᱵᱟᱹᱱᱩᱜᱼᱟ᱾ ᱡᱟᱶᱟᱭ ᱟᱵᱚ ᱠᱩᱲᱤ, ᱵᱟᱹᱦᱩ ᱵᱤᱴᱤ ᱠᱚ ᱡᱟᱶᱟᱭᱚᱜ ᱠᱟᱱ ᱠᱷᱟᱱ ᱫᱤᱠᱩ ᱯᱩᱥᱤ ᱠᱚ ᱡᱟᱶᱟᱭᱚᱜ ᱠᱟᱱᱟ, ᱱᱤᱭᱟᱹ ᱨᱮᱦᱚᱸ ᱠᱳᱭ ᱞᱤᱢᱤᱴ ᱵᱟᱹᱱᱩᱜᱼᱟ᱾ ᱱᱤᱭᱟᱹ ᱫᱷᱚᱨᱚᱢ ᱵᱟᱨᱮ ᱛᱮᱦᱚᱸ ᱴᱷᱤᱠ ᱜᱮᱭᱟ, ᱡᱟᱦᱟᱸᱭ ᱡᱟᱦᱟᱸᱴᱟᱜ ᱯᱟᱸᱡᱟᱭ ᱯᱟᱸᱡᱟ ᱦᱚᱪᱚᱣᱟᱱ ᱜᱮ, ᱱᱤᱭᱟᱹ ᱦᱚᱸ ᱠᱳᱭ ᱞᱤᱢᱤᱴ ᱵᱟᱹᱱᱩᱜᱼᱟ᱾ ᱚᱠᱟᱴᱟᱜ ᱨᱮ ᱧᱮᱞᱚᱜ ᱠᱟᱱᱟ, ᱡᱟᱦᱟᱸ ᱨᱮ ᱫᱩᱲᱩᱵ ᱠᱟᱛᱮᱧ ᱜᱩᱱᱟᱹᱱᱚᱜ ᱠᱟᱱᱟ, ᱧᱮᱞ ᱫᱟ ᱵᱟᱝ, ᱚᱠᱟᱴᱟᱜ ᱟᱵᱚᱣᱟᱜ ᱞᱤᱢᱤᱴ ᱵᱟᱹᱱᱩᱜᱼᱟ᱾ ᱵᱚᱞᱮ ᱡᱟᱦᱟᱸᱴᱟᱜ ᱨᱮ ᱡᱟᱦᱟᱸ ᱢᱤᱫᱴᱮᱱ ᱞᱤᱢᱤᱴ ᱦᱳᱱᱟ ᱪᱟᱦᱤᱭᱮ, ᱡᱟᱦᱟᱸᱴᱟᱜ ᱜᱮ ᱦᱚᱸ᱾ ᱫᱷᱚᱨᱚᱢ ᱨᱮᱦᱚᱸ ᱠᱳᱭ ᱞᱤᱢᱤᱴ ᱵᱟᱝ, ᱡᱟᱦᱟᱱᱟᱜ ᱟᱢ ᱟᱯᱱᱟᱨ ᱫᱟᱲᱮᱭᱟᱜ ᱠᱟᱱᱟ᱾ ᱱᱟᱥᱮᱭᱟᱜ ᱪᱮᱛᱟᱱ ᱞᱟᱛᱟᱨ ᱟᱞᱚᱢ ᱜᱩᱱᱟᱹᱱᱚᱜᱼᱟ, ᱵᱚᱥ ᱟᱯᱱᱟᱨ ᱞᱮᱢ᱾ ᱟᱨ ᱪᱮᱫ ᱞᱮᱠᱟ ᱵᱟᱹᱦᱩ ᱵᱤᱴᱤ ᱠᱚ ᱡᱟᱶᱟᱭ ᱪᱟᱞᱟᱜ ᱠᱟᱱᱟ ᱮᱴᱟᱜ ᱤᱭᱟᱹ ᱨᱮ, ᱮᱱᱛᱮ ᱫᱤᱠᱩ ᱯᱩᱥᱤ ᱨᱮ, ᱱᱤᱭᱟᱹ ᱦᱚᱸ ᱠᱳᱭ ᱞᱤᱢᱤᱴ ᱵᱟᱝ᱾ ᱱᱤᱭᱟᱹ ᱠᱚ ᱠᱚᱨᱮ ᱚᱠᱚᱭ ᱪᱟᱨᱪᱟᱭᱟ? ᱟᱨ ᱪᱮᱫ ᱮᱢ ᱢᱮᱱᱟ, ᱟᱵᱚ ᱧᱩᱛᱩᱢ ᱜᱮ ᱮᱱᱛᱮᱫ ᱥᱟᱶᱛᱟᱨ ᱵᱟᱣᱛᱟᱨ ᱠᱟᱱ ᱛᱟᱵᱚᱱᱟ, ᱵᱷᱟᱨᱚ ᱵᱷᱟᱛᱟᱨ᱾ ᱱᱤᱭᱟᱹ ᱠᱚ ᱠᱟᱛᱷᱟ ᱵᱩᱡᱷᱟᱹᱣ ᱡᱚᱨᱩᱨᱤ ᱠᱟᱱᱟ, ᱥᱮ ᱟᱭᱢᱟ ᱞᱮᱠᱟᱱ ᱠᱟᱛᱷᱟ ᱢᱤᱫ ᱴᱷᱮᱡ ᱫᱚᱦᱚ ᱦᱳᱱᱟ ᱪᱟᱦᱤᱭᱮ, ᱛᱚᱵᱮ ᱵᱚᱱ ᱵᱩᱡᱷᱟᱹᱣ ᱫᱟᱲᱮᱭᱟᱜᱼᱟ᱾ ᱟᱵᱚ ᱫᱚ ᱠᱷᱟᱹᱞᱤ ᱠᱟᱹᱢᱤᱭ ᱫᱟᱵᱚᱱ ᱵᱮᱵᱟᱹᱲᱤᱡ᱾ ᱟᱨ ᱱᱤᱭᱟᱹ ᱫᱩᱨᱜᱟᱹ ᱯᱩᱡᱟᱹ ᱫᱚ ᱫᱟᱸᱥᱟᱭ ᱡᱚ ᱧᱤᱫᱟᱹ ᱥᱮᱫ ᱠᱚ ᱚᱱᱛᱮ ᱵᱟᱹᱧ ᱵᱟᱲᱟᱭᱟ ᱯᱩᱨᱟᱹ ᱟᱵᱚᱣᱟᱜ ᱱᱤᱭᱟᱹ ᱡᱚ ᱤᱭᱟᱹ ᱠᱟᱱᱟᱭ, ᱢᱟᱭᱠᱟᱥᱩᱨ ᱟᱵᱚᱨᱮᱱ ᱦᱟᱯᱲᱟᱢ ᱞᱮᱠᱟ ᱠᱚ ᱞᱟᱹᱭᱮᱫᱟ, ᱥᱟᱹᱨᱤ ᱥᱮ ᱱᱟᱥᱮ᱾ ᱦᱮᱸ, ᱱᱤᱭᱟᱹ ᱫᱚ ᱟᱹᱭᱩᱵ ᱵᱮᱞᱟ ᱥᱟᱢᱤᱞ ᱦᱳᱱᱟ ᱪᱟᱦᱤᱭᱮ, ᱪᱮᱫᱟᱜ ᱟᱵᱚᱨᱮᱱ ᱦᱟᱯᱲᱟᱢ ᱫᱚ ᱥᱟᱹᱦᱤᱫ ᱜᱚᱡ ᱟᱠᱟᱫᱮᱭᱟ᱾ ᱟᱨ ᱪᱮᱫ ᱠᱚ ᱠᱟᱹᱦᱱᱤ ᱢᱮᱱᱟᱜᱼᱟ, ᱚᱱᱟ ᱫᱚ ᱵᱟᱹᱧ ᱵᱟᱲᱟᱭᱟ, ᱟᱜᱟᱨ ᱠᱟᱹᱦᱱᱤᱧ ᱵᱟᱲᱟᱭ ᱠᱷᱟᱡ ᱫᱚᱧ ᱞᱟᱹᱭ ᱟᱯᱮ ᱜᱮᱭᱟ ᱡᱟᱹᱨᱩᱲ, ᱴᱷᱤᱠ ᱜᱮᱭᱟ᱾ ᱟᱫᱚ ᱩᱱ ᱡᱚᱠᱷᱮᱡ ᱵᱚᱞᱮ ᱱᱤᱭᱟᱹ ᱫᱩᱠ ᱨᱮᱱᱟᱜ ᱠᱟᱛᱷᱟ ᱠᱟᱱᱟ ᱱᱤᱭᱟᱹ ᱫᱚ, ᱟᱵᱚᱨᱮᱱ ᱦᱟᱯᱲᱟᱢ ᱠᱚ ᱜᱚᱡ ᱠᱮᱫᱮᱭᱟ, ᱞᱮᱠᱤᱱ ᱚᱱᱟᱨᱮ ᱟᱭᱢᱟ ᱞᱮᱠᱟᱱ ᱠᱩᱲᱤ ᱠᱚᱲᱟ ᱵᱷᱟᱜᱽ ᱠᱚ ᱦᱟᱛᱟᱣ ᱮᱫᱟ, ᱥᱮ ᱜᱚᱜᱚ ᱵᱟᱵᱟ ᱵᱷᱟᱜᱽ ᱠᱚ ᱦᱟᱛᱟᱣ ᱮᱫᱟ᱾ ᱢᱮᱞᱟ ᱦᱚᱸ ᱵᱟᱹᱧ ᱢᱮᱱᱫᱟ ᱵᱚᱞᱮ ᱵᱟᱹᱲᱤᱡ ᱜᱮᱭᱟ, ᱞᱮᱠᱤᱱ ᱟᱵᱚ ᱦᱚᱲ ᱵᱚᱞᱮ ᱠᱷᱟᱹᱞᱤ ᱠᱩᱲᱤ ᱠᱚᱲᱟ ᱠᱚ ᱪᱟᱞᱟᱜᱼᱟ᱾ ᱪᱟᱞᱟᱜ ᱢᱮ, ᱜᱚᱜᱚ ᱵᱟᱵᱟ, ᱵᱚᱭᱦᱟ ᱢᱤᱥᱨᱟ, ᱡᱚᱛᱚ ᱯᱚᱨᱤᱵᱟᱨ ᱪᱟᱞᱟᱜ ᱯᱮ ᱢᱤᱫ ᱥᱚᱸᱜᱮ ᱛᱮ, ᱚᱱᱟᱨᱮ ᱠᱳᱭ ᱦᱟᱹᱱᱤ ᱦᱚᱸ ᱵᱟᱹᱲᱤᱡ ᱦᱚᱸ ᱵᱟᱝ ᱦᱩᱭᱩᱜᱼᱟ, ᱥᱮ ᱠᱩᱲᱤ ᱦᱚᱸ ᱟᱢᱨᱮᱱ ᱴᱷᱤᱠ ᱜᱮ ᱛᱟᱦᱮᱱᱟ, ᱥᱮ ᱠᱚᱲᱟ ᱦᱚᱸ ᱟᱢᱨᱮᱱ ᱴᱷᱤᱠ ᱜᱮ ᱛᱟᱦᱮᱱᱟ᱾ ᱞᱮᱠᱤᱱ ᱟᱯᱱᱟ ᱟᱯᱱᱤ ᱢᱟᱨᱡᱤ ᱠᱚ ᱪᱟᱞᱟᱜ ᱠᱟᱱᱟ᱾ ᱪᱮᱫ ᱞᱮᱠᱟᱛᱮᱢ ᱧᱮᱞ ᱠᱚᱣᱟ, ᱠᱚᱲᱟ ᱫᱚ ᱪᱟᱞᱟᱜᱼᱟ ᱮᱴᱟᱜ ᱠᱩᱲᱤ ᱥᱚᱸᱜᱮ, ᱟᱨ ᱟᱡᱨᱮᱱ ᱟᱡ ᱵᱚᱭᱦᱟ ᱠᱩᱲᱤ ᱫᱚ ᱪᱟᱞᱟᱜᱼᱟ ᱮᱴᱟᱜ ᱠᱚᱲᱟ ᱥᱚᱸᱜᱮ᱾ ᱱᱤᱝᱠᱟ ᱪᱟᱞᱟᱜᱼᱟ, ᱱᱤᱝᱠᱟ ᱦᱚᱸ ᱧᱮᱞ ᱦᱤᱡᱩᱜ ᱠᱟᱱᱟ᱾ ᱞᱮᱠᱤᱱ ᱟᱵᱚ ᱵᱤᱪ ᱨᱮ ᱱᱤᱭᱟᱹ ᱵᱟᱵᱚᱱ ᱧᱮᱞ ᱮᱫᱟ, ᱵᱚᱞᱮ ᱤᱧ ᱵᱚᱭᱦᱟ ᱠᱩᱲᱤ ᱪᱮᱫ ᱮ ᱪᱮᱠᱟᱭᱮᱫᱟ ᱥᱮ ᱤᱧ ᱫᱤᱫᱤ ᱪᱮᱫ ᱮ ᱪᱮᱠᱟᱭᱮᱫᱟ, ᱱᱤᱭᱟᱹ ᱵᱟᱵᱚᱱ ᱧᱮᱞᱟ᱾ ᱵᱟᱥ ᱟᱵᱚ ᱟᱯᱱᱤ ᱢᱟᱥᱛᱤ ᱵᱚᱱ ᱢᱟᱨᱟᱣ ᱡᱚᱝ ᱠᱟᱱᱟ, ᱥᱮ ᱵᱟᱝ? ᱞᱮᱠᱤᱱ ᱢᱟᱥᱛᱤ ᱪᱚᱞᱛᱮ ᱫᱚ ᱟᱵᱚ ᱦᱚᱲ ᱵᱟᱝ ᱛᱟᱭᱱᱚᱢ ᱵᱚᱱ ᱪᱟᱞᱟᱜ ᱠᱟᱱᱟ᱾ ᱟᱨ ᱥᱳᱪ ᱜᱩᱱᱟᱹᱱ ᱢᱟᱥᱛᱤ ᱨᱮᱜᱮ ᱛᱟᱦᱮᱱ ᱠᱟᱱ ᱛᱟᱵᱚᱱᱟ, ᱚᱱᱟ ᱮᱞᱟᱵᱟ ᱪᱮᱫ ᱨᱮ ᱵᱟᱝ ᱛᱟᱦᱮᱱ ᱠᱟᱱ ᱛᱟᱵᱚᱱᱟ᱾ ᱟᱨ 2 ᱴᱟᱠᱟ ᱠᱟᱢᱟᱣ ᱢᱮ, ᱚᱱᱟ ᱩᱲᱟᱹᱣ ᱢᱮ᱾ ᱞᱮᱠᱤᱱ ᱡᱩᱲᱟᱹᱣ ᱞᱟᱹᱜᱤᱫ ᱫᱚ ᱵᱚᱞᱮ ᱟᱹᱰᱤ ᱠᱚᱢ ᱦᱚᱲ ᱵᱚᱱ ᱜᱩᱱᱟᱹᱱᱚᱜ ᱠᱟᱱᱟ᱾ ᱟᱨ ᱡᱩᱲᱟᱹᱣ ᱡᱩᱲᱟᱹᱣ ᱛᱮᱜᱮ ᱟᱵᱚᱣᱟᱜ ᱡᱤᱱᱫᱮᱜᱤ ᱪᱟᱵᱟ ᱩᱛᱟᱹᱨᱚᱜ ᱠᱟᱱ ᱛᱟᱵᱚᱱᱟ᱾ ᱵᱷᱚᱵᱤᱥᱥᱚᱛ ᱞᱟᱹᱜᱤᱫ ᱪᱮᱫ ᱦᱚᱸ ᱵᱟᱵᱚᱱ ᱪᱮᱠᱟ ᱫᱟᱲᱮᱭᱟᱜ ᱠᱟᱱᱟ, ᱟᱵᱚ ᱜᱤᱫᱽᱨᱟᱹ ᱞᱟᱹᱜᱤᱫ ᱪᱮᱫ ᱦᱚᱸ ᱵᱟᱵᱚᱱ ᱪᱮᱠᱟ ᱫᱟᱲᱮᱭᱟᱜ ᱠᱟᱱᱟ᱾ ᱟᱫᱚ ᱚᱱᱟ ᱵᱤᱪ ᱨᱮ ᱟᱵᱚ ᱜᱩᱱᱟᱹᱱ ᱦᱳᱱᱟ ᱪᱟᱦᱤᱭᱮ, ᱞᱮᱠᱤᱱ ᱟᱵᱚ ᱜᱩᱱᱟᱹᱱ ᱵᱟᱵᱚᱱ ᱜᱩᱱᱟᱹᱱᱚᱜ ᱠᱟᱱᱟ᱾ ᱥᱮ ᱜᱩᱱᱟᱹᱱᱚᱜ ᱟᱢ ᱪᱮᱫ? ᱤᱧᱟᱹᱜ ᱵᱷᱤᱰᱤᱭᱳ ᱯᱮ ᱥᱮᱭᱟᱨ ᱮᱫᱟ, ᱪᱮᱠᱟᱢ ᱜᱩᱱᱟᱹᱱᱚᱜᱼᱟ? ᱤᱧᱟᱹᱜ ᱵᱷᱤᱰᱤᱭᱳᱢ ᱥᱮᱭᱟᱨᱟ ᱛᱚᱵᱮ ᱟᱹᱱᱤᱡ ᱮᱢ ᱜᱩᱱᱟᱹᱱ, ᱦᱮᱸ, ᱤᱧᱟᱹᱜ ᱵᱷᱤᱰᱤᱭᱳᱢ ᱥᱮᱭᱟᱨ ᱞᱮᱠᱷᱟᱡ ᱛᱚᱧ ᱢᱮᱱᱟ ᱦᱮᱸᱢ ᱜᱩᱱᱟᱹᱱᱚᱜ ᱠᱟᱱᱟ, ᱥᱮ ᱟᱢ ᱞᱟᱹᱜᱤᱫ ᱮᱢ ᱜᱩᱱᱟᱹᱱᱚᱜ ᱠᱟᱱᱟ, ᱥᱮ ᱟᱢᱨᱮᱱ ᱯᱚᱨᱤᱵᱟᱨ ᱞᱟᱹᱜᱤᱫ ᱮᱢ ᱜᱩᱱᱟᱹᱱᱚᱜ ᱠᱟᱱᱟ, ᱥᱮ ᱟᱢᱟᱜ ᱥᱚᱢᱟᱡᱽ ᱞᱟᱹᱜᱤᱫ ᱮᱢ ᱜᱩᱱᱟᱹᱱᱚᱜ ᱠᱟᱱᱟ᱾ ᱱᱤᱭᱟᱹ ᱨᱮ ᱚᱠᱚᱭᱴᱟᱜ ᱦᱚᱸ ᱵᱟᱯᱮ ᱠᱟᱹᱢᱤᱭᱮᱫᱟ᱾ ᱤᱧᱟᱹᱜ ᱯᱟᱥᱮᱡ ᱠᱩᱪ ᱠᱮᱯᱟᱥᱤᱴᱤ ᱵᱟᱹᱱᱩᱜ ᱛᱤᱧᱟᱹ, ᱱᱤᱭᱟᱹᱧ ᱢᱟᱱᱟᱜ ᱠᱟᱱᱟ, ᱞᱮᱠᱤᱱ ᱱᱤᱭᱟᱹ ᱠᱚ ᱟᱵᱚ ᱠᱟᱛᱷᱟ ᱜᱩᱱᱟᱹᱱ ᱦᱳᱱᱟ ᱪᱟᱦᱤᱭᱮ, ᱥᱳᱪᱟᱣ ᱦᱳᱱᱟ ᱪᱟᱦᱤᱭᱮ, ᱵᱩᱫᱽᱫᱷᱤᱡᱤᱵᱤ ᱦᱚᱲ ᱵᱮᱱᱟᱣ ᱦᱳᱱᱟ ᱪᱟᱦᱤᱭᱮ᱾ ᱪᱮᱫ ᱤᱧ ᱢᱮᱱᱟ, ᱡᱚᱛᱚ ᱠᱷᱚᱡ ᱥᱚᱢᱟᱡᱽᱫᱟᱨ ᱟᱯᱮ ᱠᱟᱱᱟ ᱯᱮ, ᱡᱮ ᱵᱚᱞᱮ ᱥᱚᱢᱟᱡᱽ ᱨᱮᱯᱮ ᱛᱟᱦᱮᱱ ᱠᱟᱱᱟ ᱟᱨ ᱥᱚᱢᱟᱡᱽ ᱞᱟᱹᱜᱤᱫ ᱛᱮ ᱢᱤᱫ ᱵᱟᱨ ᱵᱟᱹᱲᱤᱡ ᱦᱚᱸᱯᱮ ᱵᱟᱹᱲᱤᱡ ᱫᱟᱯᱮ, ᱠᱟᱹᱢᱤᱭ ᱫᱟᱯᱮ, ᱢᱚᱡᱽ ᱦᱚᱸᱯᱮ ᱠᱟᱹᱢᱤᱭᱮᱫ ᱠᱟᱱᱟ᱾ ᱞᱮᱠᱤᱱ ᱡᱟᱫᱟᱛᱟᱨ ᱟᱵᱚ ᱵᱟᱹᱲᱤᱡ ᱜᱮᱵᱚᱱ ᱠᱟᱹᱢᱤᱭᱮᱫᱟ, ᱢᱚᱡᱽ ᱫᱚ ᱟᱹᱰᱤ ᱠᱚᱢ ᱵᱚᱱ ᱠᱟᱹᱢᱤᱭᱮᱫᱟ᱾ ᱦᱮᱸ, ᱡᱟᱦᱟᱱᱟᱜ ᱤᱧ ᱨᱚᱲ ᱵᱟᱹᱲᱤᱡ ᱠᱮᱫ ᱠᱷᱟᱡ ᱫᱚ, ᱟᱨ ᱱᱤᱭᱟᱹ ᱠᱚ ᱠᱟᱛᱷᱟ ᱨᱮ ᱪᱟᱨᱪᱟ ᱡᱟᱹᱨᱩᱨᱤ ᱠᱟᱱᱟ᱾ ᱟᱵᱚ ᱴᱷᱮᱡ ᱟᱛᱳ ᱟᱛᱳ ᱨᱮ ᱫᱩᱲᱩᱵ ᱦᱳᱱᱟ ᱪᱟᱦᱤᱭᱮ, ᱵᱚᱞᱮ ᱟᱵᱚᱣᱟᱜ ᱥᱚᱢᱟᱡᱽ ᱟᱨ ᱪᱮᱫ ᱞᱮᱠᱟ ᱪᱟᱞᱟᱜ ᱠᱟᱱᱟ ᱟᱨ ᱪᱮᱫ ᱞᱮᱠᱟ ᱦᱳᱱᱟ ᱪᱟᱦᱤᱭᱮ᱾ ᱠᱷᱟᱹᱞᱤ ᱟᱵᱚ ᱫᱩᱲᱩᱵ ᱟᱵᱚᱱ ᱫᱩᱲᱩᱵᱚᱜᱼᱟ, ᱠᱷᱟᱹᱞᱤ ᱟᱯᱱᱟ ᱢᱟᱨᱡᱤ ᱢᱚᱱ ᱢᱟᱨᱡᱤ ᱵᱚᱱ ᱠᱟᱹᱢᱤᱭᱮᱫᱟ, ᱱᱤᱝᱠᱟ ᱫᱚ ᱵᱟᱝ ᱡᱩᱛᱩᱜ ᱠᱟᱱᱟ᱾ ᱢᱟ ᱛᱚᱵᱮ ᱵᱷᱤᱰᱤᱭᱳ ᱡᱟᱫᱟᱜ ᱠᱟᱱᱟ᱾ ᱢᱟ ᱛᱚᱵᱮ ᱡᱚᱛᱚ ᱠᱷᱚᱡ ᱵᱤᱫᱟᱹᱭ ᱤᱧ ᱠᱷᱚᱡᱚᱜ ᱠᱟᱱᱟ, ᱡᱚᱦᱟᱨ ᱜᱮ᱾